ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱠᱷᱨᱤᱧᱚᱜ ᱠᱟᱱ ᱛᱤᱞᱟᱹᱵᱚᱱᱤ ᱵᱩᱨᱩ ᱵᱟᱧᱪᱟᱣ ᱞᱟᱹᱜᱤᱫ ᱟᱸᱫᱳᱲ ᱨᱮᱠᱚ ᱟᱬᱜᱚ ᱟᱠᱟᱱᱟ᱾ ᱡᱷᱟᱲᱠᱷᱚᱸᱰ ᱨᱮ ᱨᱟᱡᱽᱡᱚᱯᱟᱞ ᱞᱮᱠᱟᱛᱮ ᱛᱟᱦᱮᱸ ᱠᱟᱱ ᱵᱷᱟᱨᱚᱛ ᱨᱮᱱ ᱨᱟᱥᱴᱨᱚᱯᱚᱛᱤ ᱦᱩᱭᱩᱜ ᱞᱟᱦᱟ ᱫᱤᱥᱚᱢ ᱜᱩᱨᱩ ᱥᱤᱵᱩ ᱥᱚᱨᱮᱱ ᱥᱟᱶ ᱧᱟᱯᱟᱢᱮᱱᱟᱭ᱾ ᱥᱤᱞᱯᱚ ᱧᱩᱛᱩᱢ ᱠᱟᱛᱮ ᱵᱩᱨᱩ ᱟᱹᱠᱷᱨᱤᱧ ᱟᱸᱫᱳᱲ ᱨᱮ ᱦᱩᱲᱟ ᱮᱞᱟᱠᱟ ᱨᱮᱱ ᱦᱚᱲ ᱠᱚ᱾ ᱯᱩᱨᱩᱞᱤᱭᱟᱹ ᱡᱮᱞᱟ ᱦᱩᱲᱟ ᱢᱩᱞᱩᱠ ᱨᱮᱱᱟᱜ ᱛᱤᱞᱟᱹᱵᱚᱱᱤ ᱵᱩᱨᱩ ᱵᱟᱧᱪᱟᱣ ᱞᱟᱜᱟᱫ ᱟᱸᱫᱳᱲ ᱠᱚ ᱮᱦᱚᱵ ᱠᱮᱫᱟ ᱥᱩᱨ ᱥᱩᱯᱩᱨ ᱨᱮᱱ ᱦᱚᱲ ᱠᱚ᱾ ᱛᱤᱞᱟᱹᱵᱚᱱᱤ, ᱯᱚᱲᱟᱥᱤᱵᱚᱱᱟ, ᱞᱮᱫᱟᱵᱚᱱᱟ, ᱢᱟᱫᱷᱚᱵᱯᱩᱨ ᱟᱛᱳ ᱨᱮᱱ ᱟᱛᱮ ᱛᱤᱞᱟᱹᱵᱚᱱᱤ ᱯᱟᱦᱟᱲ ᱵᱟᱧᱪᱟᱣ ᱳ ᱜᱚᱱᱚ ᱟᱱᱫᱳᱞᱚᱱ ᱠᱚᱢᱤᱴᱤ ᱵᱮᱨᱮᱫ ᱠᱟᱛᱮ ᱟᱸᱫᱳᱲ ᱨᱮᱠᱚ ᱟᱬᱜᱚ ᱟᱠᱟᱱᱟ᱾ ᱟᱸᱫᱳᱲ ᱨᱮ ᱡᱟᱸᱜᱟ ᱠᱚ ᱟᱬᱜᱚ ᱟᱠᱟᱫᱟ ᱥᱟᱭ ᱥᱟᱭ ᱦᱚᱲ ᱠᱚ᱾ ᱟᱸᱫᱳᱲᱤᱭᱟᱹ ᱠᱚᱣᱟᱜ ᱫᱟᱹᱵᱤ, ᱛᱤᱞᱟᱹᱵᱚᱱᱤ ᱵᱩᱨᱩ ᱥᱟᱶ ᱟᱠᱚᱣᱟᱜ ᱡᱤᱭᱚᱱ ᱡᱚᱲᱟᱣ ᱢᱮᱱᱟᱜᱼᱟ᱾ ᱵᱩᱨᱩ ᱨᱮ ᱢᱮᱱᱟᱜ ᱠᱚᱣᱟ ᱟᱠᱚᱨᱮᱱ ᱵᱚᱸᱜᱟ ᱵᱩᱨᱩ, ᱢᱮᱱᱟᱜᱼᱟ ᱱᱟᱱᱟ ᱦᱩᱱᱟᱹᱨ ᱨᱟᱱ ᱢᱩᱨᱜᱟᱹᱱ ᱠᱚ᱾ ᱵᱩᱨᱩ ᱥᱮᱱ ᱠᱚᱭᱚᱜ ᱠᱟᱛᱮ ᱡᱤᱭᱚᱱ ᱠᱷᱟᱸᱰᱟᱣ ᱞᱟᱹᱜᱤᱫ ᱢᱮᱱᱟᱜ ᱠᱚᱣᱟ ᱦᱟᱡᱟᱨ ᱦᱟᱡᱟᱨ ᱦᱚᱲ᱾ ᱵᱩᱨᱩ ᱨᱮᱱᱟᱜ ᱱᱟᱯᱟᱭ ᱢᱩᱴᱷᱟᱹᱱ ᱠᱷᱟᱹᱛᱤᱨ ᱯᱚᱱᱚᱛ ᱨᱮᱱᱟᱜ ᱟᱭᱢᱟ ᱡᱮᱞᱟ ᱠᱷᱚᱱ ᱧᱮᱧᱮᱞᱤᱭᱟᱹ ᱠᱚ ᱥᱟᱶ ᱥᱟᱶᱛᱮ ᱧᱤᱨ ᱦᱤᱡᱩᱜ ᱟᱠᱚ ᱨᱚᱠ ᱠᱞᱟᱭᱢᱵᱤᱝ ᱟᱨ ᱵᱤᱨ ᱵᱩᱨᱩ ᱵᱟᱧᱪᱟᱣ ᱦᱚᱲ ᱠᱚ᱾ ᱱᱤᱛ ᱚᱱᱟ ᱵᱩᱨᱩ ᱢᱟᱜ ᱞᱮᱠᱷᱟᱱ ᱥᱟᱶᱛᱟ ᱨᱮᱱᱟᱜ ᱢᱩᱴᱷᱟᱹᱱ ᱜᱮ ᱯᱟᱞᱴᱟᱜᱼᱟ᱾ ᱚᱱᱟ ᱞᱟᱜᱟᱫ ᱡᱟᱦᱟᱸ ᱞᱮᱠᱟ ᱠᱟᱛᱮ ᱜᱮ ᱥᱤᱞᱯᱚ ᱧᱩᱛᱩᱢ ᱛᱮ ᱱᱚᱣᱟ ᱵᱩᱨᱩ ᱟᱹᱠᱷᱨᱤᱧ ᱵᱟᱝ ᱜᱟᱱᱚᱜᱼᱟ, ᱞᱟᱹᱭ ᱠᱮᱫᱟ ᱠᱚ ᱮᱞᱟᱠᱟ ᱨᱮᱱ ᱦᱚᱲ ᱠᱚ᱾ ᱯᱩᱨᱩᱞᱤᱭᱟᱹ ᱡᱮᱞᱟ ᱨᱮᱱᱟᱜ ᱦᱩᱲᱟ ᱠᱷᱚᱱ ᱞᱳᱠᱮᱱᱫᱨᱚ ᱥᱚᱨᱮᱱ᱾ ᱱᱚᱜᱼᱚᱭ ᱡᱮ ᱱᱚᱰᱮ ᱟᱯᱮ ᱯᱮ ᱡᱟᱣᱨᱟ ᱟᱠᱟᱱᱟ, ᱪᱮᱫ ᱠᱷᱟᱹᱛᱤᱨ ᱯᱮ ᱡᱟᱣᱨᱟ ᱟᱠᱟᱱᱟ? ᱟᱞᱮ ᱫᱚ ᱱᱚᱰᱮ ᱰᱮᱯᱩᱴᱮᱥᱚᱱ ᱞᱟᱹᱜᱤᱫ ᱞᱮ ᱦᱮᱡ ᱟᱠᱟᱱᱟ᱾ ᱟᱞᱮ ᱛᱤᱞᱟᱹᱵᱚᱱᱤ ᱰᱩᱝᱨᱤ ᱨᱟᱹᱯᱩᱫ ᱫᱟᱠᱚ, ᱚᱱᱟ ᱠᱷᱟᱹᱛᱤᱨ ᱛᱮ ᱟᱞᱮ ᱱᱚᱰᱮ ᱡᱚᱛᱚ ᱦᱚᱲᱞᱮ ᱟᱪᱪᱷᱟ, ᱚᱠᱚᱭ ᱠᱚ ᱨᱟᱹᱯᱩᱫ ᱮᱫᱟ? ᱱᱚᱣᱟ ᱫᱚ ᱡᱚᱛᱚ ᱦᱚᱲ ᱠᱚ ᱢᱮᱱ ᱫᱟᱠᱚ ᱠᱳᱢᱯᱟᱱᱤ ᱨᱟᱹᱯᱩᱫ ᱫᱟᱭ, ᱠᱤᱱᱛᱩ ᱠᱳᱢᱯᱟᱱᱤᱭᱟᱜ ᱛᱤ ᱛᱮ ᱪᱤᱠᱟᱹᱛᱮ ᱪᱟᱞᱟᱣ ᱮᱱᱟ, ᱪᱮᱫ ᱠᱷᱟᱹᱛᱤᱨ ᱪᱟᱞᱟᱣ ᱮᱱᱟ, ᱚᱠᱚᱭ ᱟᱹᱠᱷᱨᱤᱧ ᱠᱟᱫᱟ, ᱱᱚᱣᱟ ᱠᱚ ᱠᱳᱭᱯᱷᱚᱛ ᱟᱞᱮᱭᱟᱜ ᱢᱮᱱᱟᱜ ᱛᱟᱞᱮᱭᱟ᱾ ᱟᱪᱪᱷᱟ, ᱱᱚᱜᱼᱚᱭ ᱡᱮ ᱛᱮᱦᱮᱧ ᱱᱤᱭᱟᱹ ᱠᱚᱯᱮ ᱛᱩᱝᱠᱤ ᱛᱚᱞᱟᱥᱮᱫ ᱛᱟᱵᱚᱱᱟ, ᱦᱮᱸ᱾ ᱟᱨ ᱱᱤᱭᱟᱹ ᱢᱟᱲᱟᱝ ᱦᱚᱸ ᱡᱟᱦᱟᱸᱭ ᱠᱚ ᱨᱟᱹᱯᱩᱫ ᱵᱟᱲᱟ ᱟᱠᱟᱫ ᱜᱮᱭᱟ? ᱱᱤᱭᱟᱹ ᱢᱟᱲᱟᱝ ᱨᱮᱱᱟᱜ ᱜᱚᱞᱯᱚ ᱫᱚ ᱤᱧ ᱫᱚ ᱵᱟᱹᱧ ᱵᱟᱲᱟᱭᱟ, ᱠᱤᱱᱛᱩ ᱱᱤᱭᱟᱹ ᱡᱚᱠᱷᱚᱱ ᱨᱟᱹᱯᱩᱫ ᱦᱩᱭᱩᱜ ᱠᱟᱱᱟ, ᱚᱱᱟ ᱦᱚᱛᱮᱡ ᱛᱮᱜᱮ ᱟᱞᱮ ᱡᱚᱠᱷᱚᱱ ᱡᱚᱛᱚ ᱦᱚᱲ ᱞᱮ ᱦᱮᱡ ᱟᱠᱟᱱᱟ, ᱠᱤᱱᱛᱩ ᱱᱚᱣᱟ ᱨᱮᱱᱟᱜ ᱠᱳᱭᱯᱷᱚᱛ ᱫᱚ ᱟᱞᱮ ᱞᱮ ᱦᱟᱛᱟᱣᱟ᱾ ᱟᱪᱪᱷᱟ, ᱱᱚᱰᱮ ᱯᱮ ᱦᱮᱡ ᱟᱠᱟᱱᱟ, ᱱᱚᱰᱮ ᱛᱤᱱᱟᱹᱜ ᱜᱟᱱ ᱫᱟᱹᱵᱤ ᱱᱤᱭᱮ ᱯᱮ ᱦᱮᱡ ᱟᱠᱟᱱ ᱛᱟᱵᱚᱱᱟ? ᱟᱞᱮ ᱫᱚ ᱫᱟᱹᱵᱤ ᱱᱤᱭᱮ ᱛᱮᱫᱚ ᱱᱤᱭᱟᱹ ᱜᱮ ᱫᱟᱹᱵᱤ ᱛᱟᱞᱮ, ᱟᱞᱮ ᱵᱟᱝᱞᱮ ᱨᱟᱹᱯᱩᱫ ᱦᱚᱪᱚᱣᱟᱜᱼᱟ ᱱᱚᱣᱟ ᱰᱩᱝᱨᱤ᱾ ᱰᱩᱝᱨᱤ ᱠᱷᱟᱹᱛᱤᱨ ᱟᱞᱮ ᱡᱚᱛᱚ ᱦᱚᱲ ᱜᱮ ᱵᱷᱟᱜᱮ ᱴᱷᱤᱠ ᱵᱟᱧᱪᱟᱣ ᱢᱮᱱᱟᱜ ᱞᱮᱭᱟ, ᱪᱟᱥᱵᱟᱥ ᱦᱩᱭᱩᱜ ᱛᱟᱞᱮᱭᱟ, ᱟᱨᱚ ᱵᱚᱦᱩ ᱠᱤᱪᱷᱩ ᱡᱤᱱᱤᱥ ᱟᱞᱮ ᱚᱸᱰᱮ ᱠᱷᱚᱱ ᱞᱮ ᱧᱟᱢᱟ᱾ ᱟᱪᱪᱷᱟ, ᱰᱩᱝᱨᱤ ᱵᱟᱝ ᱛᱟᱦᱮᱸ ᱞᱮᱱᱠᱷᱟᱱ, ᱱᱚᱝᱠᱟ ᱟᱸᱡᱚᱢ ᱟᱠᱟᱱᱟ ᱵᱟᱝᱢᱟ ᱱᱚᱜᱼᱚᱭ ᱡᱮ ᱰᱩᱝᱨᱤ ᱦᱩᱭ ᱞᱮᱱᱠᱷᱟᱱ ᱟᱯᱮᱭᱟᱜ ᱠᱟᱹᱢᱤ ᱨᱮᱱᱟᱜ ᱥᱚᱝᱥᱛᱷᱟᱱ ᱦᱩᱭᱩᱜᱼᱟ, ᱥᱮ ᱠᱟᱹᱢᱤ ᱠᱚ ᱮᱢᱟ ᱯᱮᱭᱟ, ᱥᱮ ᱪᱟᱹᱠᱨᱤ ᱦᱚᱸᱯᱮ ᱧᱟᱢᱟ᱾ ᱟᱫᱚ ᱱᱤᱭᱟᱹ ᱠᱚᱫᱚ ᱟᱯᱮ ᱪᱮᱫᱟᱜ ᱵᱟᱯᱮ ᱪᱟᱹᱭ ᱠᱟᱱᱟ? ᱱᱤᱭᱟᱹ ᱛᱚ ᱟᱹᱰᱤ ᱵᱷᱟᱹᱞᱤ ᱠᱟᱹᱢᱤ ᱠᱟᱱᱟ ᱡᱮ ᱟᱯᱮ ᱢᱟ ᱥᱩᱨ ᱨᱮ ᱰᱩᱝᱨᱤ ᱦᱩᱭᱩᱜ ᱛᱟᱯᱮᱭᱟ, ᱰᱩᱝᱨᱤ ᱠᱷᱚᱱ ᱯᱮ ᱚᱪᱚᱫᱚᱜᱼᱟ, ᱚᱸᱰᱮ ᱠᱟᱹᱢᱤ ᱯᱮ ᱧᱟᱢᱟ᱾ ᱟᱯᱮ ᱪᱮᱫᱟᱜ ᱛᱟᱦᱚᱞᱮ ᱵᱟᱯᱮ ᱪᱟᱹᱭ ᱠᱟᱱᱟ ᱚᱱᱟ ᱰᱩᱝᱨᱤ ᱨᱟᱹᱯᱩᱫᱚᱜ ᱢᱟ? ᱟᱞᱮ ᱫᱚ ᱡᱚᱛᱚ ᱦᱚᱲ ᱛᱚ ᱠᱟᱹᱢᱤ ᱛᱚ ᱵᱟᱝᱞᱮ ᱧᱟᱢᱟ᱾ ᱡᱩᱫᱤᱭᱳ ᱢᱤᱫ ᱦᱚᱲ ᱞᱮ ᱧᱟᱢᱟ, ᱛᱟᱦᱚᱞᱮ ᱟᱞᱮ ᱩᱱᱟᱹᱜ ᱜᱟᱱ ᱦᱚᱲ ᱪᱤᱠᱟᱹᱛᱮ ᱟᱞᱮ ᱞᱮ ᱛᱟᱦᱮᱸ ᱫᱟᱲᱮᱭᱟᱜᱼᱟ? ᱟᱞᱮᱭᱟᱜ ᱰᱩᱝᱨᱤ ᱵᱷᱚᱨᱥᱟ ᱛᱮ ᱟᱞᱮ ᱩᱱᱟᱹᱜ ᱜᱟᱱ ᱦᱚᱲ, ᱛᱤᱞᱟᱹᱵᱩᱱᱤ, ᱯᱚᱲᱟᱥᱤ, ᱢᱟᱫᱷᱚᱯᱩᱨ, ᱞᱮᱫᱟᱵᱚᱱᱟ, ᱩᱱᱟᱹᱜ ᱜᱟᱱ ᱦᱚᱲ ᱟᱞᱮ ᱚᱸᱰᱮ ᱠᱷᱚᱱ ᱡᱚᱢᱟᱜ ᱞᱮ ᱧᱟᱢ ᱮᱫᱟ᱾ ᱠᱤᱱᱛᱩ ᱟᱞᱮ ᱡᱚᱠᱷᱚᱱ ᱜᱮ ᱪᱟᱹᱠᱨᱤ ᱠᱚ ᱮᱢᱟ ᱞᱮᱭᱟ, ᱡᱚᱛᱚ ᱦᱚᱲ ᱛᱚ ᱜᱤᱫᱟᱹᱨ ᱯᱤᱫᱟᱹᱨ ᱛᱚ ᱪᱟᱹᱠᱨᱤ ᱫᱚ ᱵᱟᱭ ᱮᱢ ᱫᱟᱲᱮᱭᱟᱞᱮᱭᱟ ᱥᱚᱨᱠᱟᱨ᱾ ᱡᱚᱛᱚ ᱦᱚᱲ ᱮᱢ ᱫᱟᱲᱮᱭᱟᱞᱮᱭᱟ? ᱥᱚᱢᱵᱷᱚᱵ ᱢᱮᱱᱟᱜ ᱛᱟᱭᱟ ᱡᱚᱛᱚ ᱦᱚᱲ ᱮᱢ ᱨᱮᱱᱟᱜ? ᱥᱚᱨᱠᱟᱨᱟᱜ ᱥᱚᱢᱵᱷᱚᱵ ᱵᱟᱹᱱᱩᱜ ᱛᱟᱭᱟ᱾ ᱥᱮᱦᱮᱛᱩ ᱚᱱᱟ ᱦᱚᱛᱮᱡ ᱛᱮ ᱟᱞᱮ ᱫᱚ ᱱᱤᱭᱟᱹ ᱠᱟᱹᱢᱤ ᱨᱮ ᱟᱬᱜᱚᱱ ᱞᱟᱜᱟᱣ ᱟᱠᱟᱫ ᱞᱮᱭᱟ᱾ ᱟᱨ ᱱᱚᱣᱟ ᱟᱞᱮ ᱵᱟᱝᱞᱮ ᱠᱟᱹᱢᱤ ᱦᱚᱪᱚᱣᱟᱭᱟ, ᱰᱩᱝᱨᱤ ᱫᱚ ᱵᱟᱝᱞᱮ ᱨᱟᱹᱯᱩᱫ ᱦᱚᱪᱚᱣᱟᱭᱟ᱾ ᱟᱪᱪᱷᱟ, ᱰᱩᱝᱨᱤ ᱡᱩᱫᱤ ᱨᱟᱹᱯᱩᱫ ᱠᱮᱫᱟᱭ, ᱛᱟᱦᱚᱞᱮ ᱟᱯᱮ ᱪᱮᱫ ᱯᱮ ᱪᱤᱠᱟᱹᱭᱟ? ᱟᱞᱮ ᱰᱩᱝᱨᱤ ᱨᱟᱹᱯᱩᱫᱟᱭ ᱪᱤᱠᱟᱹᱛᱮ? ᱟᱞᱮ ᱫᱚ ᱢᱮᱱᱟᱜ ᱞᱮᱭᱟ ᱥᱮ, ᱟᱞᱮ ᱫᱚ ᱚᱠᱟ ᱛᱮᱞᱮ ᱪᱟᱞᱟᱜᱼᱟ? ᱟᱞᱮ ᱡᱩᱫᱤ ᱰᱩᱝᱨᱤ ᱚᱸᱰᱮ ᱞᱮ ᱨᱟᱹᱯᱩᱫ ᱦᱚᱪᱚᱭᱟ, ᱛᱟᱦᱚᱞᱮ ᱠᱷᱟᱱ ᱟᱞᱮ ᱨᱮᱱ ᱜᱤᱫᱟᱹᱨ ᱯᱤᱫᱟᱹᱨᱟᱜ ᱪᱮᱫ ᱚᱵᱚᱥᱛᱟ ᱦᱩᱭᱩᱜ ᱛᱟᱠᱚᱣᱟ? ᱱᱚᱣᱟ ᱟᱞᱮ ᱠᱳᱭᱯᱷᱚᱛ ᱫᱚᱦᱚ ᱞᱟᱜᱟᱣ ᱞᱮᱭᱟ᱾ ᱟᱪᱪᱷᱟ, ᱱᱚᱜᱼᱚᱭ ᱡᱮ ᱛᱮᱦᱮᱧ ᱱᱚᱰᱮ BDO office ᱯᱮ ᱦᱮᱡ ᱟᱠᱟᱱᱟ, ᱦᱮᱸ᱾ ᱡᱩᱫᱤ ᱟᱵᱟᱨ ᱱᱚᱝᱠᱟ ᱦᱩᱭᱩᱜᱼᱟ, ᱛᱟᱦᱚᱞᱮ ᱠᱷᱟᱱ ᱟᱯᱮ ᱚᱠᱟ ᱚᱠᱟ ᱠᱚᱨᱮ ᱯᱮ ᱪᱟᱞᱟᱣ ᱫᱟᱲᱮᱭᱟᱜᱼᱟ? ᱟᱞᱮ ᱡᱟᱦᱟᱸ ᱨᱮᱜᱮ ᱪᱟᱞᱟᱜ ᱫᱚᱨᱠᱟᱨ ᱯᱟᱲᱟᱣ ᱞᱮᱭᱟ, ᱟᱞᱮ ᱚᱸᱰᱮ ᱜᱮᱞᱮ ᱪᱟᱞᱟᱜᱼᱟ᱾ ᱪᱮᱫᱟᱜ ᱥᱮ ᱱᱚᱣᱟ ᱨᱮᱱᱟᱜ ᱟᱞᱮᱭᱟᱜ ᱵᱚᱦᱩᱛ ᱠᱳᱭᱯᱷᱚᱛ ᱢᱮᱱᱟᱜ ᱛᱟᱞᱮᱭᱟ, ᱟᱨ ᱠᱳᱭᱯᱷᱚᱛ ᱦᱟᱛᱟᱣ ᱨᱮᱱᱟᱜ ᱫᱚᱨᱠᱟᱨ ᱦᱚᱸ ᱢᱮᱱᱟᱜ ᱛᱟᱞᱮᱭᱟ, ᱟᱨ ᱰᱩᱝᱨᱤ ᱫᱚᱦᱚ ᱨᱮᱱᱟᱜ ᱟᱞᱮᱭᱟᱜ ᱚᱫᱷᱤᱠᱟᱨ ᱦᱚᱸ ᱢᱮᱱᱟᱜ ᱛᱟᱞᱮᱭᱟ᱾ ᱟᱪᱪᱷᱟ᱾ ᱚᱱᱟ ᱠᱷᱟᱹᱛᱤᱨ᱾ ᱟᱢᱟᱜ ᱧᱩᱛᱩᱢ ᱫᱚ? ᱵᱷᱚᱵᱟᱱᱤ ᱢᱟᱹᱡᱷᱤ᱾ ᱟᱹᱰᱤ ᱟᱹᱰᱤ ᱥᱟᱨᱦᱟᱣ᱾ কি করতে এসেছেন এখানে? পাহাড় ভাঙা বন্ধ করতে, ভাঙতে দিই না, দেবো না। আপনি এখানে কি করতে এসেছেন? পাহাড় ভাঙা বন্ধ। দিই না, দিব না। পাহাড়? পাহাড় বাঁচাতে এসেছি, পাহাড় ভাঙতে আমরা দিব না। দিই না, দিব না, পাহাড়। আমরা এখানে পেয়েছি মাননীয় শঙ্কর মাঝি মহাশয়কে। এখানে আমরা, আচ্ছা গো মহাশয়, আপনাদেরকে এখানে দেখছি আমরা এই হুড়া বিডিও অফিসে। আজকে আপনারা কী জন্য জমায়েত হয়েছেন? আমরা এসেছিলাম আজকে তিলাবনী পাহাড় বাঁচাও কমিটির পক্ষ থেকে বিডিও সাহেবের কাছে এক ডেপুটেশন কর্মসূচিতে। আমাদের মূল দাবিটাই হচ্ছে যে কোনোভাবে তিলাবনী পাহাড় ভাঙা চলবে না। আচ্ছা, আচ্ছা, বিডিও সাহেব কী বললেন? উনি বললেন যে আপনাদের বক্তব্য বা দাবি এগুলো আগেই উনি জানেন আর কি, কিন্তু উনি বলতে চাইছেন যে তিলাবনী পাহাড়ে আপনাদের অনুমতি ছাড়া কোনোভাবে কোনো ভাঙার জন্য কোনো কাজ করা হবে না। আচ্ছা, আচ্ছা, তাহলে উনি প্রতিশ্রুতি দিয়েছেন নাকি? হ্যাঁ, উনি দিয়েছেন। আচ্ছা, উনি প্রতিশ্রুতি যেটা দিয়েছেন, যদি না মানা হয় তাহলে আপনারা কী করবেন? দেখুন, আমরা তো গণতান্ত্রিক একটা দেশে বাস করি এবং গণতান্ত্রিক পদ্ধতি মেনে চলি। আজকে যেমন সমবেত হয়েছি সকালে তার কাছে ডেপুটেশন দেওয়ার জন্য, রাস্তায় যেমন নেমেছেন আমাদের মা বোনেরা, ছোটো ছোটো বাচ্চারা, প্রয়োজনে আমরা বৃহত্তর আন্দোলন গড়ে তুলব, আবার নামবো রাস্তায়, কারণ আমরা রাস্তা থেকেই সমাধান খুঁজি। আচ্ছা, আপনাদের আজকে মূল দাবিগুলো কতগুলো ছিল? মূল দাবি ছিল ছ দফা। আচ্ছা, ছ দফা দাবি নিয়ে আপনারা আজকে এসেছিলেন। হ্যাঁ। আচ্ছা, আপনারা এই লোকালেরই না একটা গ্রামের, মানে কতগুলো গ্রাম নিয়ে আপনারা এখানে জমায়েত হয়েছেন? আমরা জমায়েত হয়েছি মূলত তিলাবনী পাহাড়কে কেন্দ্র করে যে চারটি গ্রাম আছে, সেই চারটি গ্রাম থেকে, পড়াশিবনা, মাধবপুর, লেদাবনা, তিলাবনী এবং তাছাড়া পার্শ্ববর্তী গ্রামগুলো থেকেও কিছু মানুষজন আছে। আচ্ছা, তাহলে আপনারা বলছেন যে পাহাড় আমরা ধ্বংস করতে দেব না, তাই তো? কোনোভাবেই নয়। কোনোভাবেই নয়। আচ্ছা, ঠিক আছে, ধন্যবাদ। ᱡᱷᱟᱲᱠᱷᱚᱸᱰ ᱨᱮᱱ ᱨᱟᱡᱽᱡᱚᱯᱟᱞ ᱵᱷᱟᱨᱚᱛ ᱨᱮᱱ ᱨᱟᱥᱴᱨᱚᱯᱚᱛᱤ ᱦᱩᱭᱩᱜ ᱞᱟᱦᱟ ᱫᱤᱥᱚᱢ ᱜᱩᱨᱩ ᱥᱤᱵᱩ ᱥᱚᱨᱮᱱ ᱥᱟᱶ ᱧᱟᱯᱟᱢ ᱮᱱᱟᱭ᱾ ᱢᱤᱫ ᱢᱤᱫ ᱡᱟᱸᱜᱟ ᱞᱟᱦᱟ ᱪᱟᱞᱟᱜ ᱠᱟᱱᱟᱭ ᱢᱟᱱᱚᱛᱟᱱᱤ ᱫᱨᱚᱣᱯᱚᱫᱤ ᱢᱩᱨᱢᱩ᱾ ᱵᱷᱟᱨᱚᱛ ᱫᱤᱥᱚᱢ ᱨᱮᱱ ᱜᱟᱹᱞᱤᱢ ᱞᱮᱠᱟᱛᱮ ᱦᱩᱫᱟᱹᱭ ᱦᱟᱢᱮᱴ ᱞᱟᱹᱜᱤᱫᱚᱜ ᱠᱟᱱᱟ ᱡᱷᱟᱲᱠᱷᱚᱸᱰ ᱯᱚᱱᱚᱛ ᱢᱟᱨᱮᱱ ᱯᱚᱱᱚᱛ ᱜᱟᱹᱞᱤᱢ ᱥᱮ ᱨᱟᱡᱽᱡᱚᱯᱟᱞ᱾ ᱫᱤᱥᱚᱢ ᱨᱮᱱᱟᱜ ᱨᱟᱥᱴᱨᱚᱯᱚᱛᱤ ᱦᱩᱫᱟᱹ ᱨᱮ ᱧᱩᱛᱩᱢ ᱩᱪᱷᱟᱹᱱ ᱥᱟᱶᱛᱮ ᱩᱱᱤ ᱥᱟᱶᱛᱮ ᱟᱹᱫᱤᱵᱟᱹᱥᱤ ᱥᱟᱱᱛᱟᱲ ᱦᱚᱯᱚᱱ ᱡᱩᱫᱟᱹ ᱜᱮ ᱜᱚᱨᱚᱵ ᱠᱚ ᱟᱹᱭᱠᱟᱹᱣ ᱮᱫᱟ᱾ ᱠᱚᱲᱟᱢ ᱫᱟᱹᱨᱤᱭᱟᱹ ᱟᱠᱟᱱ ᱛᱟᱠᱚᱣᱟ᱾ ᱟᱠᱚᱣᱟᱜ ᱢᱤᱫ ᱡᱟᱸᱜᱟ ᱞᱟᱦᱟ ᱠᱟᱛᱮ ᱠᱚ ᱞᱟᱹᱭ ᱥᱚᱫᱚᱨ ᱮᱫᱟ, "ᱤᱧ ᱫᱚ ᱥᱟᱱᱛᱟᱲ, ᱤᱧ ᱫᱚ ᱱᱚᱣᱟ ᱫᱤᱥᱚᱢ ᱨᱮᱱ ᱵᱩᱱᱤᱭᱟᱹᱫ, ᱤᱧ ᱫᱚ ᱟᱹᱫᱤᱵᱟᱹᱥᱤ᱾" ᱦᱟᱞᱮ ᱜᱮ ᱫᱤᱥᱚᱢ ᱜᱩᱨᱩ ᱥᱤᱵᱩ ᱥᱚᱨᱮᱱ ᱥᱟᱶ ᱧᱟᱯᱟᱢᱮ ᱥᱮᱱ ᱞᱮᱱᱟ ᱟᱨ ᱥᱮᱴᱮᱨ ᱥᱟᱶᱛᱮ ᱡᱳᱨ ᱛᱤ ᱢᱤᱫ ᱠᱟᱛᱮ ᱰᱚᱵᱚᱜ ᱡᱚᱦᱟᱨ ᱠᱮᱫᱮᱭᱟᱭ ᱫᱤᱥᱚᱢ ᱜᱩᱨᱩ ᱥᱤᱵᱩ ᱥᱚᱨᱮᱱ ᱨᱮᱱ ᱵᱤᱨ ᱦᱚᱯᱚᱱ ᱦᱮᱢᱚᱱᱛ ᱥᱚᱨᱮᱱ᱾ ᱚᱠᱟ ᱵᱷᱤᱰᱤᱭᱳ ᱥᱮ ᱪᱤᱛᱟᱹᱨ ᱫᱷᱟᱹᱨᱛᱤ ᱫᱤᱥᱚᱢ ᱨᱮ ᱡᱩᱫᱟᱹ ᱢᱤᱫ ᱟᱸᱫᱳᱲᱮ ᱛᱮᱭᱟᱨ ᱟᱠᱟᱫᱟ᱾ ᱦᱟᱦᱟᱲᱟ ᱟᱠᱟᱱᱟ ᱠᱚ ᱫᱷᱟᱹᱨᱛᱤ ᱨᱮᱱ ᱢᱟᱱᱣᱟ᱾ ᱱᱩᱭ ᱢᱟᱱᱚᱛᱟᱱᱤ ᱫᱨᱚᱣᱯᱚᱫᱤ ᱢᱩᱨᱢᱩ ᱫᱚ 65 ᱵᱚᱪᱷᱚᱨᱮ ᱞᱮᱵᱮᱫ ᱮᱫᱟᱭ᱾ ᱡᱚᱱᱚᱢ ᱟᱠᱟᱱᱟᱭ ᱩᱲᱤᱥᱥᱟ ᱢᱚᱭᱩᱨᱵᱷᱚᱸᱡᱽ ᱡᱮᱞᱟ ᱨᱮᱱᱟᱜ ᱢᱤᱫ ᱰᱤᱦᱟᱹᱛ ᱟᱛᱳ ᱨᱮ᱾ 7 ᱪᱟᱱᱟᱪ ᱦᱟᱹᱵᱤᱡ ᱟᱛᱳ ᱥᱠᱩᱞ ᱨᱮᱜᱮᱭ ᱯᱟᱲᱦᱟᱣ ᱟᱠᱟᱱᱟ᱾ ᱚᱱᱟ ᱩᱢᱮᱨ ᱠᱷᱚᱱ ᱜᱮ ᱵᱚᱦᱚᱜ ᱨᱮ ᱟᱹᱪᱩᱨᱚᱜ ᱠᱟᱱ ᱛᱟᱦᱮᱸᱫ, ᱞᱟᱦᱟᱜ ᱦᱩᱭᱩᱜᱼᱟ, ᱟᱹᱰᱤ ᱥᱟᱺᱜᱤᱧ ᱞᱟᱦᱟᱜ ᱦᱩᱭᱩᱜᱼᱟ, ᱚᱞᱚᱜ ᱯᱟᱲᱦᱟᱣ ᱠᱟᱛᱮ, ᱪᱟᱹᱠᱨᱤ ᱠᱟᱛᱮ ᱥᱚᱝᱥᱟᱨ ᱱᱟᱯᱟᱭ ᱛᱮ ᱪᱟᱞᱟᱣ ᱦᱩᱭᱩᱜᱼᱟ᱾ ᱢᱤᱫ ᱫᱤᱱ ᱚᱱᱟ ᱴᱚᱴᱷᱟ ᱨᱮ ᱢᱤᱫᱴᱮᱱ ᱢᱤᱴᱤᱝ ᱨᱮ ᱯᱚᱱᱚᱛ ᱨᱮᱱ ᱢᱤᱫ ᱢᱚᱱᱛᱨᱤ ᱥᱮᱴᱮᱨ ᱞᱮᱱᱟᱭ᱾ 7 ᱪᱟᱱᱟᱪ ᱨᱮ ᱯᱟᱲᱦᱟᱜ ᱟᱭ ᱩᱱ ᱚᱠᱛᱚ ᱨᱮ ᱢᱮᱴᱨᱤᱠ ᱯᱟᱥ ᱜᱚᱲᱚᱢ ᱟᱭᱳᱣᱟᱜ ᱩᱫᱽᱜᱟᱹᱣ ᱛᱮ ᱟᱨ ᱟᱡ ᱵᱟᱵᱟᱣᱟᱜ ᱫᱤᱥ ᱦᱩᱫᱤᱥ ᱛᱮ ᱥᱟᱨᱴᱤᱯᱷᱤᱠᱮᱴ ᱟᱛᱮ ᱫᱟᱹᱲ ᱪᱟᱞᱟᱣ ᱞᱮᱱᱟᱭ ᱢᱚᱱᱛᱨᱤ ᱴᱷᱮᱱ᱾ ᱢᱤᱴᱤᱝ ᱛᱟᱞᱟ ᱨᱮᱜᱮ ᱢᱤᱴᱤᱝ ᱚᱲᱟᱜ ᱨᱮ ᱵᱚᱞᱚ ᱠᱟᱛᱮ ᱢᱚᱱᱛᱨᱤ ᱴᱷᱮᱱ ᱥᱟᱨᱴᱤᱯᱷᱤᱠᱮᱴ ᱡᱚᱢᱟ ᱠᱟᱛᱮ ᱱᱮᱦᱚᱨ ᱟᱲᱟᱝ ᱛᱮ ᱢᱮᱛᱟᱫᱮ ᱛᱟᱦᱮᱸᱫ, "ᱤᱧ ᱫᱚ ᱟᱨᱦᱚᱸ ᱯᱟᱲᱦᱟᱜ ᱟᱹᱧ, ᱵᱟᱡᱟᱨ ᱨᱮᱱᱟᱜ ᱵᱷᱟᱜᱤ ᱥᱠᱩᱞ ᱨᱮ ᱯᱟᱲᱦᱟᱣ ᱥᱟᱱᱟᱧ ᱠᱟᱱᱟ᱾" ᱢᱚᱱᱛᱨᱤᱭᱟᱜ ᱩᱫᱽᱡᱳᱜᱽ ᱛᱮ ᱩᱱᱤ ᱢᱟᱹᱭ ᱜᱤᱫᱽᱨᱟᱹ ᱯᱳᱭᱞᱳ ᱵᱟᱡᱟᱨ ᱮ ᱧᱮᱞ ᱠᱮᱫᱟ᱾ ᱠᱚᱞᱮᱡᱽ ᱨᱮᱱᱟᱜ ᱜᱚᱱᱰᱤᱭ ᱯᱟᱨᱚᱢ ᱠᱮᱫᱟ᱾ ᱚᱞᱚᱜ ᱯᱟᱲᱦᱟᱣ ᱢᱩᱪᱟᱹᱫ ᱠᱟᱛᱮ ᱥᱟᱱᱛᱟᱲ ᱚᱲᱟᱜ ᱨᱮᱱ ᱛᱤᱨᱞᱟᱹ ᱪᱟᱹᱠᱨᱤᱭᱟᱭ? ᱱᱚᱝᱠᱟᱱ ᱥᱚᱥᱛᱟ ᱠᱟᱛᱷᱟ ᱟᱸᱡᱚᱢ ᱟᱸᱡᱚᱢ ᱛᱮᱜᱮ ᱪᱟᱹᱠᱨᱤ ᱨᱮᱭ ᱡᱚᱭᱮᱱ ᱞᱮᱫᱟ᱾ ᱱᱤᱭᱟᱹ ᱢᱩᱫᱽᱨᱮ ᱥᱟᱹᱜᱩᱱ ᱥᱤᱠᱲᱤ ᱛᱮᱭ ᱛᱚᱯᱚᱞᱮᱱᱟ ᱵᱮᱝᱠ ᱚᱯᱷᱤᱥᱟᱨ ᱥᱮᱢᱚᱞ ᱪᱚᱨᱚᱱ ᱢᱩᱨᱢᱩ ᱥᱟᱶᱛᱮ᱾ ᱟᱥᱟ ᱞᱮᱠᱟ ᱛᱮᱜᱮ ᱚᱲᱟᱜ ᱨᱮᱱ ᱵᱟᱹᱦᱩᱭ ᱪᱟᱹᱠᱨᱤᱭᱟ, ᱱᱚᱣᱟ ᱨᱮ ᱦᱚᱧᱦᱟᱨ ᱚᱲᱟᱜ ᱠᱷᱚᱱ ᱟᱹᱰᱤ ᱜᱮ ᱟᱯᱚᱛᱛᱤ ᱛᱟᱦᱮᱸ ᱠᱟᱱᱟ᱾ ᱪᱟᱹᱠᱨᱤ ᱵᱟᱹᱜᱤᱭᱟᱫᱟᱭ᱾ ᱴᱷᱤᱠ ᱱᱚᱝᱠᱟᱱ ᱚᱠᱛᱚ ᱨᱮᱜᱮ ᱦᱮᱣ ᱦᱚᱵᱚᱨ ᱦᱮᱡ ᱮᱱᱟᱭ ᱵᱟᱨ ᱠᱚᱲᱟ ᱟᱨ ᱢᱤᱫ ᱠᱩᱲᱤ᱾ ᱜᱤᱫᱽᱨᱟᱹ ᱯᱤᱫᱽᱨᱟᱹ ᱠᱟᱹᱴᱤᱡ ᱠᱚ ᱦᱟᱨᱟ ᱧᱚᱜ ᱮᱱ ᱠᱷᱟᱱ ᱟᱨᱦᱚᱸ ᱛᱷᱚᱲᱟ ᱜᱟᱱ ᱵᱷᱟᱨᱚᱛ ᱨᱮᱱ ᱛᱤᱨᱞᱟᱹ ᱞᱮᱠᱟᱛᱮ ᱚᱲᱟᱜ ᱥᱚᱝᱥᱟᱨ ᱥᱟᱶ ᱢᱟᱱᱟᱣ ᱵᱟᱛᱟᱣ ᱠᱟᱛᱮ ᱟᱨᱦᱚᱸᱭ ᱡᱚᱭᱮᱱ ᱠᱮᱫᱟ ᱢᱤᱫᱴᱟᱝ ᱥᱠᱩᱞ ᱪᱟᱹᱠᱨᱤ ᱨᱮ, ᱛᱚᱵᱮ ᱵᱤᱱᱟ ᱵᱮᱛᱚᱱ ᱛᱮ᱾ ᱢᱟᱹᱱ ᱟᱱᱟ ᱠᱟᱹᱢᱤ, ᱯᱟᱲᱦᱟᱣ ᱫᱟᱲᱮ ᱟᱨ ᱡᱚᱛᱚ ᱦᱚᱲ ᱥᱟᱶ ᱢᱮᱥᱟᱣ ᱫᱟᱲᱮ ᱠᱷᱟᱹᱛᱤᱨ ᱟᱹᱰᱤ ᱠᱚᱢ ᱚᱠᱛᱚ ᱨᱮᱜᱮ ᱥᱠᱩᱞ ᱨᱮᱱ ᱯᱟᱹᱴᱷᱩᱣᱟᱹ ᱵᱟᱹᱵᱩ ᱢᱟᱹᱭ ᱟᱨ ᱜᱟᱹᱞᱤᱢ ᱠᱚ ᱴᱷᱮᱱ ᱟᱹᱰᱤ ᱠᱩᱥᱤᱭᱟᱱᱤᱡ ᱮ ᱦᱩᱭ ᱮᱱᱟ᱾ ᱚᱱᱟ ᱚᱠᱛᱚ ᱦᱟᱹᱱᱤ ᱯᱟᱹᱦᱤᱞᱤᱡ ᱢᱚᱱᱛᱨᱤ ᱨᱮᱱ ᱢᱤᱫ ᱨᱟᱡᱽᱟᱹᱨᱤ ᱜᱟᱛᱮᱭᱟᱜ ᱱᱚᱡᱚᱨ ᱨᱮ ᱯᱟᱲᱟᱣ ᱮᱱᱟ ᱫᱨᱚᱣᱯᱚᱫᱤ ᱢᱩᱨᱢᱩᱣᱟᱜ ᱠᱟᱹᱢᱤ ᱠᱟᱡᱽ ᱠᱚ᱾ ᱩᱱᱤ ᱟᱹᱰᱤ ᱞᱮᱛᱟᱲ ᱜᱮ ᱫᱨᱚᱣᱯᱚᱫᱤ ᱴᱷᱮᱱ ᱱᱮᱦᱚᱨ ᱮ ᱫᱚᱦᱚ ᱠᱮᱫᱟ ᱨᱟᱡᱽᱟᱹᱨᱤ ᱨᱮ ᱥᱮᱞᱮᱫᱚᱜ ᱞᱟᱹᱜᱤᱫ᱾ ᱟᱭᱟᱜ ᱠᱟᱹᱢᱤ ᱠᱟᱡᱽ ᱨᱮᱱᱟᱜ ᱚᱨᱡᱚ ᱛᱮᱜᱮ ᱵᱷᱳᱴ ᱦᱮᱯᱨᱟᱣ ᱨᱮ ᱡᱤᱛᱠᱟᱹᱨ ᱜᱟᱱᱚᱜᱼᱟ ᱟᱹᱰᱤ ᱟᱞᱜᱟ ᱛᱮᱜᱮ᱾ ᱫᱨᱚᱣᱯᱚᱫᱤ ᱵᱟᱝᱜᱮᱭ ᱦᱮᱸ ᱥᱟᱹᱨᱤᱭᱟ, ᱨᱟᱡᱽᱱᱤᱛᱤ ᱵᱟᱨᱦᱮ ᱛᱟᱦᱮᱸ ᱠᱟᱛᱮ ᱥᱚᱢᱟᱡᱽ ᱞᱟᱹᱜᱤᱫ ᱠᱟᱹᱢᱤ ᱤᱫᱤᱭᱟᱭ ᱢᱮᱱᱛᱮ᱾ ᱟᱹᱰᱤ ᱞᱮᱛᱟᱲ ᱱᱮᱦᱚᱨ ᱟᱨᱫᱟᱥ ᱢᱩᱪᱟᱹᱫ ᱨᱮ ᱵᱟᱭ ᱵᱟᱝ ᱫᱟᱲᱮᱭᱟᱛᱮ ᱡᱤᱣᱤ ᱡᱩᱨᱤᱭᱟᱜ ᱯᱚᱨᱟᱢᱮᱥ ᱛᱮ 1997 ᱥᱟᱞ ᱨᱮ ᱢᱚᱭᱩᱨᱵᱷᱚᱸᱡᱽ ᱨᱮᱱᱟᱜ ᱱᱳᱴᱤᱯᱷᱟᱭᱮᱰ ᱮᱨᱤᱭᱟ ᱠᱟᱣᱩᱱᱥᱤᱞ ᱨᱮ ᱠᱟᱣᱩᱱᱥᱤᱞᱚᱨ ᱯᱚᱫᱽ ᱨᱮ ᱵᱟᱪᱷᱱᱟᱣ ᱞᱟᱹᱜᱤᱫ ᱢᱚᱱᱳᱱᱚᱭᱚᱱ ᱡᱚᱢᱟ ᱠᱮᱫᱟ ᱵᱷᱟᱨᱚᱛᱤᱭᱚ ᱡᱚᱱᱚᱛᱟ ᱯᱟᱨᱴᱤ ᱠᱷᱚᱱ ᱟᱨ ᱟᱹᱰᱤ ᱡᱟᱹᱥᱛᱤ ᱵᱷᱳᱴ ᱛᱮ ᱫᱟᱲᱮᱭᱮᱱᱟᱭ᱾ ᱯᱩᱭᱞᱩ ᱵᱟᱨ ᱠᱟᱣᱩᱱᱥᱤᱞᱚᱨ ᱦᱩᱭ ᱠᱟᱛᱮ ᱜᱮ ᱚᱱᱟ ᱵᱳᱨᱰ ᱨᱮᱱ ᱵᱷᱟᱭᱤᱥ ᱪᱮᱭᱟᱨᱢᱮᱱ ᱯᱚᱫᱽ ᱨᱮ ᱵᱟᱪᱷᱟᱣ ᱞᱮᱱᱟᱭ᱾ ᱠᱟᱣᱩᱱᱥᱤᱞᱚᱨ ᱯᱚᱫᱽ ᱨᱮᱱᱟᱜ ᱢᱮᱭᱟᱫ ᱟᱹᱣᱨᱤ ᱯᱩᱨᱟᱹᱜ ᱞᱟᱦᱟ ᱜᱮ 2000 ᱥᱟᱞ ᱨᱮ ᱫᱚᱞ ᱨᱮᱱᱟᱜ ᱟᱨᱫᱟᱥ ᱞᱮᱠᱟᱛᱮ ᱵᱤᱡᱮᱯᱤ ᱵᱤᱡᱮᱰᱤ ᱡᱳᱴ ᱠᱷᱚᱱ ᱢᱚᱱᱳᱱᱚᱭᱚᱱ ᱡᱚᱢᱟ ᱞᱮᱫᱟ ᱵᱤᱫᱷᱟᱱ ᱥᱚᱵᱷᱟ ᱵᱷᱳᱴ ᱨᱮ᱾ ᱢᱟᱱᱣᱟ ᱠᱚᱣᱟᱜ ᱫᱩᱞᱟᱹᱲ ᱛᱷᱩᱢ ᱛᱮ ᱫᱟᱲᱮ ᱦᱚᱸᱭ ᱫᱟᱲᱮᱭᱮᱱᱟ᱾ ᱯᱩᱭᱞᱩ ᱫᱷᱟᱣ ᱵᱤᱫᱷᱟᱭᱚᱠ ᱦᱩᱭ ᱠᱟᱛᱮ ᱜᱮ ᱵᱟᱪᱷᱱᱟᱣ ᱮᱱᱟᱭ ᱯᱚᱨᱤᱵᱚᱦᱚᱱ ᱥᱮ ᱥᱟᱜᱟᱲᱚᱢ ᱫᱚᱯᱛᱚᱨ ᱨᱮᱱ ᱨᱟᱥᱴᱨᱚ ᱢᱚᱱᱛᱨᱤ᱾ ᱥᱮᱴᱮᱨᱮᱱᱟ ᱟᱥᱚᱞ ᱪᱮᱞᱮᱧᱡᱽ, ᱢᱤᱫ ᱥᱟᱱᱛᱟᱲ ᱛᱤᱨᱞᱟᱹ ᱥᱟᱢᱲᱟᱣᱟᱭ ᱢᱚᱱᱛᱨᱤᱛᱛᱚ? ᱛᱟᱵᱚᱲ IAS officer, ᱫᱚᱯᱛᱚᱨ ᱨᱮᱱ ᱠᱟᱹᱢᱤᱭᱟᱹ ᱠᱚᱣᱟᱜ ᱞᱚᱸᱰᱚ ᱢᱮᱫ ᱵᱟᱝ ᱵᱚᱛᱚᱨ ᱠᱟᱛᱮ ᱥᱤᱧ ᱧᱤᱫᱟᱹ ᱯᱟᱲᱦᱟᱣ ᱠᱟᱛᱮ ᱵᱩᱡᱽ ᱥᱮᱬᱟ ᱟᱱᱟᱭ ᱟᱭᱢᱟ ᱜᱮ᱾ ᱟᱨ 4 ᱥᱮᱨᱢᱟ ᱨᱮ ᱯᱩᱱᱭᱟᱹ ᱫᱚᱯᱛᱚᱨ ᱮ ᱥᱟᱢᱲᱟᱣ ᱠᱮᱫᱟ᱾ 2004 ᱥᱟᱞ ᱨᱮᱱᱟᱜ ᱵᱤᱫᱷᱟᱱ ᱥᱚᱵᱷᱟ ᱵᱷᱳᱴ ᱨᱮ ᱡᱳᱴ ᱨᱟᱹᱯᱩᱫ ᱮᱱᱟ᱾ ᱵᱤᱡᱮᱯᱤᱭᱟᱜ ᱵᱷᱚᱨᱟᱰᱩᱵᱤ ᱦᱩᱭ ᱮᱱᱟ ᱱᱚᱵᱤᱱ ᱯᱚᱴᱱᱟᱭᱚᱠᱟᱜ ᱵᱤᱡᱮᱰᱤ ᱴᱷᱮᱱ᱾ ᱱᱚᱝᱠᱟᱱ ᱦᱟᱞᱚᱛ ᱨᱮᱦᱚᱸ ᱫᱨᱚᱣᱯᱚᱫᱤ ᱢᱩᱨᱢᱩ ᱵᱤᱡᱮᱯᱤᱭᱟᱜ ᱴᱤᱠᱤᱴ ᱛᱮᱜᱮ ᱟᱨᱦᱚᱸ ᱵᱤᱫᱷᱟᱭᱚᱠ ᱮᱱᱟᱭ᱾ ᱢᱮᱱᱠᱷᱟᱱ ᱦᱟᱨᱟᱣ ᱮᱱᱟᱭ 2009 ᱨᱮᱱᱟᱜ ᱵᱤᱫᱷᱟᱱ ᱥᱚᱵᱷᱟ ᱨᱮ᱾ ᱵᱟᱡᱟᱨ ᱨᱮᱠᱤᱱ ᱯᱟᱲᱦᱟᱜ ᱠᱟᱱ ᱵᱟᱨᱭᱟ ᱜᱤᱫᱽᱨᱟᱹᱭ ᱢᱮᱛᱟᱜ ᱠᱤᱱᱟ, "ᱟᱵᱮᱱ ᱫᱚ ᱵᱷᱩᱵᱚᱱᱮᱥᱥᱚᱨ ᱨᱮ ᱛᱟᱦᱮᱸ ᱠᱟᱛᱮ ᱜᱮ ᱚᱞᱚᱜ ᱯᱟᱲᱦᱟᱜ ᱵᱮᱱ, ᱤᱧ ᱫᱚ ᱟᱛᱳ ᱛᱮ ᱨᱩᱣᱟᱹᱲ ᱪᱟᱞᱟᱣ ᱠᱟᱛᱮ ᱟᱨᱦᱚᱸ ᱮᱦᱚᱵ ᱠᱷᱚᱱ ᱠᱟᱹᱢᱤᱧ ᱮᱦᱚᱵᱟ ᱞᱟᱦᱟᱛᱮ ᱞᱮᱠᱟᱜᱮ᱾" ᱢᱟᱨᱮ ᱟᱛᱳ ᱨᱮ ᱨᱩᱣᱟᱹᱲ ᱠᱟᱛᱮ ᱟᱨᱦᱚᱸ ᱥᱟᱶᱛᱟ ᱠᱟᱹᱢᱤ ᱨᱮᱭ ᱩᱱᱩᱢ ᱟᱸᱜᱮᱱ ᱮᱱᱟ᱾ ᱛᱷᱚᱲᱟ ᱫᱤᱱ ᱢᱩᱫᱽ ᱨᱮᱜᱮ ᱥᱮᱛᱟᱜ ᱨᱮ ᱠᱷᱚᱵᱚᱨᱮ ᱧᱟᱢ ᱠᱮᱫᱟ, ᱢᱟᱨᱟᱝᱤᱡ ᱵᱟᱹᱵᱩ ᱛᱟᱭ ᱫᱚ ᱵᱟᱹᱱᱩᱜ ᱟᱠᱟᱫᱮᱭᱟ᱾ ᱫᱩᱠ ᱦᱟᱨᱠᱮᱛ ᱛᱮᱭ ᱱᱟᱡᱮᱦᱟᱞ ᱮᱱᱟ᱾ ᱟᱨᱦᱚᱸ ᱚᱱᱟ ᱠᱚ ᱥᱟᱢᱲᱟᱣ ᱠᱟᱛᱮ ᱠᱟᱹᱢᱤ ᱛᱟᱞᱟ ᱨᱮᱜᱮ ᱡᱚᱦᱚᱲᱮ ᱛᱟᱦᱮᱸᱭᱮᱱᱟ᱾ 2014 ᱥᱟᱞ ᱨᱮᱱᱟᱜ ᱦᱮᱸᱫᱮ ᱧᱤᱫᱟᱹ ᱨᱮ ᱠᱟᱹᱴᱤᱡ ᱵᱟᱹᱵᱩ ᱦᱚᱸ ᱦᱚᱨ ᱫᱩᱨᱜᱷᱚᱴᱚᱱᱟ ᱨᱮᱭ ᱪᱟᱞᱟᱣ ᱮᱱᱟ᱾ ᱥᱤ ᱯᱩᱨᱩᱥ ᱫᱩᱠ ᱦᱟᱨᱠᱮᱛ ᱢᱚᱱᱮ ᱵᱟᱹᱲᱤᱡ ᱛᱮᱠᱤᱱ ᱱᱟᱡᱮᱦᱟᱞ ᱪᱟᱵᱟᱭᱮᱱᱟ᱾ ᱥᱤᱭᱟᱜ ᱢᱚᱱᱮ ᱫᱟᱲᱮ ᱡᱟᱹᱥᱛᱤ ᱜᱮ ᱛᱟᱦᱮᱸ ᱠᱟᱱ ᱨᱮᱦᱚᱸ ᱯᱩᱨᱩᱥ ᱫᱚ ᱜᱤᱫᱽᱨᱟᱹ ᱵᱟᱹᱜᱤᱭᱟᱫ ᱠᱤᱱ ᱨᱮ ᱫᱩᱠ ᱦᱟᱞᱞᱟᱠ ᱵᱟᱭ ᱥᱟᱢᱲᱟᱣ ᱫᱟᱲᱮᱭᱟᱫᱟ᱾ ᱛᱷᱚᱲᱟ ᱫᱤᱱ ᱢᱩᱫᱽ ᱨᱮᱜᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱟᱨ ᱛᱷᱚᱲᱟ ᱫᱤᱱ ᱢᱩᱫᱽ ᱨᱮᱜᱮ ᱫᱨᱚᱣᱯᱚᱫᱤ ᱟᱡ ᱟᱭᱳ ᱟᱨ ᱫᱟᱫᱟ ᱵᱟᱹᱜᱤᱭᱟᱫᱟ ᱠᱤᱱ ᱱᱚᱣᱟ ᱫᱷᱟᱹᱨᱛᱤ᱾ ᱢᱤᱫ ᱥᱮᱨᱢᱟ ᱢᱩᱫᱽ ᱨᱮ ᱱᱩᱱᱟᱹᱜ ᱜᱟᱱ ᱜᱚᱡ ᱜᱩᱨ ᱵᱟᱭ ᱢᱟᱱᱟᱣ ᱵᱟᱛᱟᱣ ᱫᱟᱲᱮᱭᱟᱫᱟ᱾ ᱢᱩᱪᱟᱹᱫ ᱨᱮ ᱚᱠᱟ ᱨᱮᱦᱚᱸ ᱱᱤᱥᱛᱟᱨ ᱵᱟᱝ ᱧᱟᱢ ᱠᱷᱟᱹᱛᱤᱨ ᱟᱯᱱᱟᱨᱟᱱᱟᱭ ᱡᱳᱜᱽ ᱵᱮᱭᱟᱢ ᱟᱨ ᱵᱚᱸᱜᱟ ᱵᱩᱨᱩ, ᱟᱨ ᱡᱟᱹᱥᱛᱤ ᱠᱟᱭᱛᱮ ᱟᱯᱱᱟᱨᱟᱱᱟᱭ ᱥᱟᱶᱛᱟ ᱥᱮᱵᱟ ᱠᱟᱹᱢᱤ ᱴᱩᱣᱟᱹᱨ ᱜᱤᱫᱽᱨᱟᱹ ᱯᱤᱫᱽᱨᱟᱹ ᱠᱚᱨᱮᱱ ᱮᱸᱜᱟᱛ ᱞᱮᱠᱟᱛᱮᱭ ᱛᱤᱸᱜᱩᱭᱮᱱᱟ᱾ ᱱᱚᱣᱟ ᱢᱩᱫᱽ ᱨᱮᱜᱮ 2015 ᱥᱟᱞ ᱨᱮ ᱠᱮᱱᱫᱨᱤᱭᱚ ᱥᱚᱨᱠᱟᱨ ᱡᱷᱟᱲᱠᱷᱚᱸᱰ ᱨᱮᱱ ᱨᱟᱡᱽᱡᱚᱯᱟᱞ ᱞᱮᱠᱟᱛᱮ ᱫᱨᱚᱣᱯᱚᱫᱤ ᱢᱩᱨᱢᱩ ᱠᱚ ᱵᱟᱪᱷᱟᱣ ᱠᱮᱫᱮᱭᱟ᱾ ᱟᱹᱫᱤᱵᱟᱹᱥᱤ ᱥᱟᱸᱜᱮ ᱯᱚᱱᱚᱛ ᱡᱷᱟᱲᱠᱷᱚᱸᱰ ᱨᱮᱱ ᱯᱩᱭᱞᱩ ᱛᱤᱨᱞᱟᱹ ᱨᱟᱡᱽᱡᱚᱯᱟᱞ ᱟᱨ ᱩᱲᱤᱥᱥᱟ ᱠᱷᱚᱱᱮ ᱨᱟᱠᱟᱵ ᱦᱮᱡ ᱟᱠᱟᱱ ᱯᱩᱭᱞᱩ ᱟᱹᱫᱤᱵᱟᱹᱥᱤ ᱨᱟᱡᱽᱡᱚᱯᱟᱞ ᱞᱮᱠᱟᱛᱮ ᱠᱟᱹᱢᱤ ᱨᱮᱭ ᱵᱚᱦᱟᱞ ᱞᱮᱱᱟ ᱟᱨ ᱢᱟᱱᱚᱛ ᱥᱟᱞᱟᱜ 2021 ᱨᱮ ᱡᱤᱨᱟᱹᱣ ᱟᱠᱟᱱᱟᱭ᱾ ᱨᱩᱣᱟᱹᱲ ᱞᱮᱱᱟᱭ ᱩᱲᱤᱥᱥᱟ ᱛᱮ᱾ ᱟᱨ ᱛᱷᱚᱲᱟ ᱫᱤᱱ ᱛᱟᱭᱚᱢ ᱠᱷᱟᱱ ᱜᱮ ᱨᱟᱡᱽ ᱟᱹᱨᱤ ᱰᱟᱹᱦᱤ ᱨᱮ ᱦᱮᱸᱫᱮ ᱠᱩᱣᱟᱹ ᱵᱟᱭ ᱚᱡᱚᱜ ᱟᱠᱟᱫ ᱢᱤᱫ ᱟᱹᱫᱤᱵᱟᱹᱥᱤ ᱥᱟᱱᱛᱟᱲ ᱛᱤᱨᱞᱟᱹ ᱦᱚᱯᱚᱱ ᱵᱷᱟᱨᱚᱛ ᱫᱤᱥᱚᱢ ᱨᱮᱱᱟᱜ ᱥᱚᱨᱮᱥ ᱦᱩᱫᱟᱹ ᱨᱮᱭ ᱫᱩᱲᱩᱵ ᱞᱟᱹᱜᱤᱫᱚᱜ ᱠᱟᱱᱟ᱾ ᱢᱤᱫ ᱚᱠᱛᱚ ᱜᱤᱫᱽᱨᱟᱹ ᱫᱩᱠ ᱛᱮ ᱦᱟᱨᱠᱮᱛ ᱜᱚᱜᱚ 130 ᱠᱳᱴᱤ ᱵᱷᱟᱨᱚᱛᱵᱟᱥᱤ ᱨᱮᱱ ᱜᱟᱹᱞᱤᱢ ᱥᱮ ᱨᱟᱥᱴᱨᱚᱯᱚᱛᱤ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾